RCM model, ᱡᱟᱦᱟᱸ ᱛᱟᱦᱮᱸ ᱠᱟᱱᱟ ᱢᱤᱫᱴᱟᱝ RCM, ᱛᱚ ᱚᱱᱟ ᱞᱮᱠᱟᱜᱮ ᱢᱤᱫᱴᱟᱝ ᱠᱳᱢᱯᱟᱱᱤ ᱢᱮᱱᱟᱭᱟ, ᱪᱤᱞᱤ ᱠᱳᱢᱯᱟᱱᱤ ᱡᱮ ᱞᱟᱹᱭ ᱠᱮᱜᱼᱟ, ᱦᱤᱲᱤᱧ ᱠᱮᱜᱼᱟ ᱧᱩᱛᱩᱢ᱾ ᱛᱚ ᱚᱸᱰᱮ ᱚᱞ ᱛᱚᱞ ᱠᱟᱛᱮ ᱢᱤᱫᱴᱟᱝ ᱚᱱᱟ ᱠᱩᱴᱨᱟᱹ ᱨᱮ ᱥᱟᱢᱵᱟᱣ ᱠᱟᱛᱮ ᱚᱞ ᱛᱚᱞ ᱠᱟᱛᱮ ᱵᱩᱡᱷᱟᱹᱣ ᱠᱮᱫ ᱞᱤᱧ᱾ ᱟᱨ ᱱᱚᱣᱟ ᱦᱟᱛᱟᱣ ᱦᱩᱭ ᱠᱟᱱᱟ, ᱦᱮᱸ ᱥᱮ, ᱱᱚᱣᱟ ᱦᱟᱛᱟᱣ ᱦᱩᱭ ᱠᱟᱱᱟ 100 ᱴᱟᱠᱟ ᱛᱮ, ᱦᱟᱸᱜ ᱜᱩᱨᱤᱡ ᱜᱤᱰᱤ ᱞᱟᱹᱜᱤᱫ᱾ ᱰᱟᱝᱨᱤ ᱥᱚᱠᱛᱚ ᱠᱚ ᱤᱡ ᱮᱫ ᱛᱟᱞᱮᱭᱟ ᱛᱚ᱾ आप लोग अगर इस मकर संक्रांति में आप लोग अपना मनपसंद का ड्रेस लेना चाहते हो तो आप लोग यहाँ आएंगे बड़ागुड़ा। ᱦᱟᱭ ᱦᱮᱞᱳ, ᱥᱟᱱᱟᱢ ᱠᱚ ᱡᱚᱦᱟᱨ ᱜᱮ᱾ ᱟᱹᱞᱤᱧ ᱜᱮ ᱪᱷᱟᱜᱩᱱᱟ ᱥᱚᱨᱮᱱ᱾ ᱟᱨ ᱪᱮᱫ ᱞᱮᱠᱟ ᱢᱮᱱᱟᱜ ᱯᱮᱭᱟ? ᱟᱥᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ, ᱟᱹᱞᱤᱧ ᱦᱚᱸ ᱢᱚᱡᱽ ᱜᱮ ᱢᱮᱱᱟᱜ ᱞᱤᱧᱟ ᱟᱨ ᱯᱷᱩᱞ ᱮᱱᱴᱟᱨᱴᱮᱱᱢᱮᱱᱴ ᱡᱚᱢᱠᱟᱣ ᱨᱮ ᱢᱮᱱᱟᱜ ᱞᱤᱧᱟ᱾ ᱛᱚ ᱜᱟᱛᱮ ᱠᱚ, ᱱᱤᱛᱚᱜ ᱜᱮ ᱡᱟᱥᱴ ᱨᱟᱴ ᱯᱟᱴ ᱥᱟᱡᱟᱣ ᱥᱟᱯᱲᱟᱣ ᱠᱟᱛᱮ ᱱᱟᱦᱟᱜ ᱪᱟᱞᱟᱣ ᱦᱩᱭᱩᱜ ᱞᱟᱹᱜᱤᱫ᱾ ᱚᱠᱟᱛᱮ ᱞᱟᱹᱭ ᱯᱮᱥᱮ? ᱵᱚᱦᱲᱟᱜᱩᱰᱟᱹ ᱪᱟᱞᱟᱣ ᱦᱩᱭᱩᱜ ᱞᱟᱹᱜᱤᱫ, ᱟᱨ ᱠᱤᱪᱷᱩ ᱠᱟᱹᱢᱤ ᱢᱮᱱᱟᱜᱼᱟ ᱵᱚᱦᱲᱟᱜᱩᱰᱟᱹ ᱨᱮ᱾ ᱛᱚ ᱚᱱᱟ ᱜᱮ ᱦᱟᱸᱜ ᱱᱤᱛᱚᱜ ᱞᱤᱧ ᱪᱟᱞᱟᱜ ᱠᱟᱱᱟ᱾ ᱟᱹᱞᱤᱧ ᱮᱠᱞᱟ ᱫᱚ ᱵᱟᱹᱞᱤᱧ ᱪᱟᱞᱟᱜ ᱠᱟᱱᱟ, ᱥᱟᱶᱛᱮ ᱦᱟᱸᱜ ᱧᱮᱞ ᱫᱟᱲᱮᱭᱟᱜ ᱠᱟᱱᱟ ᱯᱮ, ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱦᱮᱸ ᱥᱮ? ᱱᱩᱠᱤᱱᱟᱜ ᱠᱟᱹᱢᱤ ᱢᱮᱱᱟᱜᱼᱟ᱾ ᱪᱮᱫ ᱠᱟᱹᱢᱤ ᱢᱮᱱᱟᱜᱼᱟ ᱞᱟᱹᱭ ᱢᱮᱥᱮ? ᱠᱟᱹᱢᱤ ᱢᱮᱱᱟᱜᱼᱟ, ᱧᱮᱞ ᱯᱮ ᱦᱟᱸᱜ, ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱟᱪᱪᱷᱟ, ᱟᱪᱪᱷᱟ, ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱧᱮᱞ ᱛᱟᱵᱚᱱ ᱯᱮ᱾ ᱟᱨ ᱪᱮᱫ ᱪᱚ ᱠᱟᱹᱢᱤ ᱢᱮᱱᱟᱜᱼᱟ ᱞᱟᱹᱭᱮᱫᱼᱟ, ᱤᱢᱯᱚᱨᱴᱮᱱᱴ ᱠᱟᱹᱢᱤ ᱢᱮᱱᱟᱜᱼᱟ᱾ ᱤᱧ ᱦᱚᱸ ᱠᱷᱩᱫ ᱵᱟᱭ ᱞᱟᱹᱭ ᱠᱟᱹᱫᱤᱧᱟ ᱪᱮᱫ ᱠᱟᱹᱢᱤ ᱢᱮᱱᱟᱜᱼᱟ᱾ ᱛᱚ ᱵᱟᱥ, ᱡᱚᱠᱷᱚᱱᱮ ᱞᱟᱹᱭᱮᱫᱼᱟ ᱪᱟᱞᱟᱣ ᱦᱩᱭᱩᱜᱼᱟ, ᱛᱚ ᱪᱟᱞᱟᱣ ᱦᱩᱭᱩᱜᱼᱟ᱾ ᱟᱨ ᱪᱮᱛᱟ ᱠᱚ ᱞᱟᱹᱭᱮᱫᱼᱟ ᱵᱚᱦᱲᱟᱜᱩᱰᱟᱹ ᱨᱮ ᱦᱟᱸᱜ ᱦᱟᱵᱲᱟ ᱢᱟᱨᱠᱮᱴ ᱠᱚ ᱟᱬᱜᱚ ᱟᱠᱟᱫ ᱠᱚ᱾ ᱛᱚ ᱧᱮᱞᱟᱵᱚᱱ, ᱚᱸᱰᱮ ᱦᱚᱸ ᱠᱤᱪᱷᱩ ᱴᱟᱭᱤᱢ ᱡᱩᱫᱤ ᱧᱟᱢᱚᱜ ᱠᱷᱟᱱ ᱦᱟᱸᱜ ᱫᱮᱠᱷᱟᱣ ᱟᱯᱮ ᱛᱟᱵᱚᱱᱟᱹᱧ ᱥᱟᱱᱟᱢ ᱠᱚᱜᱮ᱾ ᱟᱨ ᱪᱮᱫ ᱞᱮᱠᱟ ᱠᱚ ᱵᱟᱹᱭᱥᱟᱹᱣ ᱠᱟᱱᱟ ᱱᱤᱭᱟᱹ ᱫᱷᱟᱣᱟᱜ 2023 ᱥᱟᱞ ᱨᱮᱭᱟᱜ ᱥᱟᱠᱨᱟᱛ ᱥᱮᱴᱮᱨᱚᱜ ᱠᱟᱱᱟ ᱛᱚ᱾ ᱛᱚ ᱡᱟᱦᱟᱸᱭ ᱠᱚ ᱡᱩᱫᱤ ᱥᱚᱯᱤᱝ ᱵᱟᱠᱷᱨᱟ ᱦᱟᱸᱜ ᱯᱮ ᱦᱤᱡᱩᱜᱼᱟ, ᱛᱚ ᱫᱮᱠᱷᱟᱣ ᱟᱯᱮ ᱠᱟᱹᱱᱟᱹᱧ, ᱱᱚᱣᱟ ᱵᱷᱤᱰᱤᱭᱳ ᱨᱮ ᱠᱚᱱᱴᱤᱱᱤᱭᱩ ᱧᱮᱞ ᱛᱟᱵᱚᱱ ᱯᱮ᱾ ᱟᱨ ᱱᱤᱛᱚᱜ ᱯᱷᱟᱭᱱᱟᱞᱤ ᱵᱚᱦᱲᱟᱜᱩᱰᱟᱹ ᱥᱮᱴᱮᱨ ᱦᱩᱭ ᱠᱟᱱᱟ ᱦᱮᱱᱟᱝ ᱨᱮ᱾ ᱟᱨ ᱵᱟᱹᱞᱤᱧ ᱵᱞᱚᱜ ᱫᱟᱲᱮᱭᱟᱜᱼᱟ, ᱪᱮᱫᱟᱜ ᱥᱮ ᱵᱮᱝᱠ ᱨᱮ ᱠᱟᱹᱢᱤ ᱛᱟᱦᱮᱸ ᱠᱟᱱᱟ, ᱥᱴᱮᱴ ᱵᱮᱝᱠ ᱚᱯᱷ ᱤᱱᱰᱤᱭᱟ ᱨᱮ᱾ ᱟᱨ ᱚᱸᱰᱮ ᱯᱟᱥᱵᱩᱠ ᱵᱮᱱᱟᱣ ᱦᱩᱭᱱᱟ ᱵᱟᱹᱦᱩ ᱵᱟᱠᱷᱨᱟ᱾ ᱪᱮᱫ ᱤᱧ ᱞᱟᱹᱭᱟ, ᱟᱹᱰᱤ ᱟᱹᱰᱤ ᱥᱟᱨᱦᱟᱣ ᱤᱧ ᱮᱢᱟᱭᱟ᱾ ᱢᱟᱱᱮ ᱚᱱᱞᱟᱭᱤᱱ ᱛᱮ ᱵᱮᱱᱟᱜ ᱠᱟᱱᱟ ᱥᱮ, ᱢᱤᱫ ᱫᱤᱱ ᱨᱮᱜᱮ, ᱱᱚᱜᱼᱚᱭ ᱢᱤᱫ ᱫᱤᱱ ᱨᱮ ᱯᱟᱥᱵᱩᱠ ᱵᱮᱱᱟᱣᱮᱱᱟ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱫᱚᱠ ᱫᱷᱚᱱ ᱵᱟᱝ ᱦᱩᱭ ᱞᱮᱱᱟ, ᱠᱚᱥᱴᱚ ᱵᱟᱝ ᱦᱩᱭ ᱞᱮᱱᱟ᱾ ᱟᱨ ᱯᱟᱥᱵᱩᱠ ᱫᱚ ᱯᱷᱟᱭᱱᱟᱞᱤ ᱵᱮᱱᱟᱣ ᱦᱩᱭ ᱠᱟᱱᱟ᱾ ᱟᱨ ᱤᱥᱠᱮ ᱵᱟᱫ ᱪᱮᱫ ᱠᱚ ᱞᱟᱹᱭᱟ, ᱮᱭᱟᱨᱴᱮᱞ ᱱᱟ ᱡᱤᱭᱳ ᱪᱮᱫ? ᱡᱤᱭᱳ ᱥᱤᱢ ᱮᱭᱟᱨᱴᱮᱞ ᱦᱚᱪᱚᱭᱮᱱᱟ᱾ ᱡᱤᱭᱳ ᱥᱤᱢ ᱮᱭᱟᱨᱴᱮᱞ ᱦᱚᱪᱚᱭᱮᱱᱟ, ᱚᱸᱰᱮᱞᱤᱧ ᱪᱟᱞᱟᱣ ᱞᱮᱱᱟ᱾ ᱟᱨ ᱵᱟᱥ, ᱚᱸᱰᱮ ᱦᱚᱸ ᱡᱤᱭᱳ ᱥᱤᱢ ᱮᱭᱟᱨᱴᱮᱞ ᱮᱱᱟ᱾ ᱟᱨ ᱚᱸᱰᱮᱱᱤᱡ ᱩᱱᱤ ᱫᱚᱠᱟᱱ ᱟᱹᱰᱤ ᱠᱤᱪᱷᱩ ᱜᱮ ᱵᱩᱡᱷᱟᱹᱣ ᱠᱮᱫ ᱞᱤᱧᱟ, ᱦᱮᱸ, ᱟᱹᱰᱤ ᱠᱤᱪᱷᱩ ᱜᱮ ᱵᱩᱡᱷᱟᱹᱣ ᱠᱮᱫ ᱞᱤᱧᱟ᱾ ᱵᱤᱡᱽᱱᱮᱥ ᱵᱟᱠᱷᱨᱟ ᱛᱮ ᱞᱟᱹᱭᱮᱫᱼᱟ, ᱟᱢ ᱫᱚ ᱱᱤᱛᱚᱝ ᱫᱚᱢ ᱵᱟᱯᱞᱟ ᱟᱠᱟᱱᱟ ᱟᱨ ᱪᱮᱫ ᱯᱷᱨᱤ ᱜᱮ ᱡᱩᱫᱤ ᱢᱮᱱᱟᱢᱟ ᱛᱚ ᱠᱟᱹᱢᱤ ᱢᱮ᱾ ᱚᱱᱟ ᱫᱚ ᱦᱟᱸᱜ RCM model, ᱡᱟᱦᱟᱸ ᱛᱟᱦᱮᱸ ᱠᱟᱱᱟ ᱢᱤᱫᱴᱟᱝ RCM, ᱛᱚ ᱚᱱᱟ ᱞᱮᱠᱟᱜᱮ ᱢᱤᱫᱴᱟᱝ ᱠᱳᱢᱯᱟᱱᱤ ᱢᱮᱱᱟᱭᱟ, ᱪᱤᱞᱤ ᱠᱳᱢᱯᱟᱱᱤ ᱡᱮ ᱞᱟᱹᱭ ᱠᱮᱜᱼᱟ, ᱦᱤᱲᱤᱧ ᱠᱮᱜᱼᱟ ᱧᱩᱛᱩᱢ᱾ ᱛᱚ ᱚᱸᱰᱮ ᱚᱞ ᱛᱚᱞ ᱠᱟᱛᱮᱫ ᱢᱤᱫᱴᱟᱝ ᱚᱱᱟ ᱠᱩᱴᱨᱤ ᱨᱮ ᱥᱟᱢᱵᱟᱣ ᱠᱟᱛᱮᱫ ᱚᱞ ᱛᱚᱞ ᱠᱟᱛᱮᱫ ᱮ ᱵᱩᱡᱷᱟᱹᱣ ᱠᱮᱫ ᱞᱤᱧᱟ᱾ ᱛᱚ ᱵᱚᱥ ᱵᱩᱡᱷᱟᱹᱣ ᱠᱮᱫ ᱞᱤᱧᱟ ᱱᱟᱯᱟᱭ ᱜᱮᱭᱟ᱾ ᱛᱚ ᱚᱱᱟ ᱟᱹᱞᱤᱧ ᱦᱚᱸ ᱛᱮᱦᱮᱧ ᱜᱮ ᱦᱟᱸᱜ ᱞᱤᱧ ᱡᱚᱭᱮᱱᱤᱝᱟ ᱢᱮᱱᱛᱮ ᱠᱟᱛᱷᱟ ᱫᱚ ᱵᱟᱝ ᱠᱟᱱᱟ᱾ ᱟᱨ ᱴᱟᱭᱤᱢ ᱠᱚ ᱧᱟᱢᱚᱜᱼᱟ ᱵᱟᱭ ᱧᱟᱢᱚᱜᱼᱟ᱾ ᱟᱨ ᱱᱤᱛᱚᱜ ᱦᱟᱸᱜ ᱱᱚᱰᱮ ᱞᱤᱧ ᱦᱟᱛᱟᱣ ᱞᱟᱹᱜᱤᱫ, ᱦᱮᱸ ᱥᱮ, ᱱᱩᱭ ᱞᱟᱹᱭᱮᱫᱼᱟ ᱱᱚᱜᱼᱚ ᱱᱟ ᱦᱟᱛᱟᱣ ᱦᱩᱭᱩᱜᱼᱟ᱾ ᱱᱚᱣᱟ ᱱᱚᱰᱮ ᱫᱚ ᱪᱮᱫ, ᱱᱚᱣᱟ ᱯᱮ ᱧᱮᱞ ᱫᱟᱲᱮᱭᱟᱜ ᱠᱟᱱᱟ, ᱪᱮᱫ ᱠᱟᱱᱟ? ᱚᱲᱟᱜ ᱨᱮ ᱪᱮᱫ ᱠᱚ ᱦᱤᱡᱩᱜᱼᱟ, ᱚᱲᱟᱜ ᱟᱫᱚᱧ ᱞᱟᱹᱭᱮᱫ ᱛᱮᱦᱮᱧ ᱫᱚ ᱵᱟᱝ ᱦᱟᱛᱟᱣ ᱦᱩᱭᱩᱜᱼᱟ, ᱥᱟᱠᱨᱟᱛ ᱥᱮᱴᱮᱨᱚᱜ ᱠᱟᱱᱟ, ᱥᱟᱠᱨᱟᱛ ᱡᱚᱦᱚᱜ ᱦᱟᱛᱟᱣ ᱦᱩᱭᱩᱜᱼᱟ᱾ ᱛᱮᱦᱮᱧ ᱫᱚ ᱵᱟᱝ ᱦᱟᱛᱟᱣ ᱦᱩᱭᱩᱜᱼᱟ᱾ ᱟᱨ ᱱᱚᱣᱟ ᱦᱟᱛᱟᱣ ᱦᱩᱭ ᱠᱟᱱᱟ, ᱦᱮᱸ ᱥᱮ, ᱱᱚᱣᱟ ᱦᱟᱛᱟᱣ ᱦᱩᱭ ᱠᱟᱱᱟ 100 ᱴᱟᱠᱟ ᱛᱮ, ᱦᱟᱸᱜ ᱜᱩᱨᱤᱡ ᱜᱤᱰᱤ ᱞᱟᱹᱜᱤᱫ᱾ ᱰᱟᱝᱨᱤ ᱥᱚᱠᱛᱚ ᱠᱚ ᱤᱡᱮᱫ ᱛᱟᱞᱮᱭᱟ ᱛᱚ, ᱱᱚᱣᱟ ᱞᱟᱹᱜᱤᱫ ᱜᱩᱨᱤᱡ ᱜᱤᱰᱤ᱾ ᱴᱷᱤᱠ ᱜᱮᱭᱟ, ᱱᱤᱛᱚᱜ ᱵᱚᱱ ᱪᱟᱞᱟᱜᱼᱟ ᱜᱩᱞᱩᱯ᱾ ᱟᱨ ᱜᱟᱛᱮ ᱠᱚ, ᱨᱟᱴᱯᱟᱴ ᱱᱤᱛᱚᱜ ᱫᱚᱵᱚᱱ ᱥᱮᱴᱮᱨ ᱟᱠᱟᱱᱟ ᱦᱟᱸᱜ ᱦᱟᱵᱲᱟ ᱢᱟᱨᱠᱮᱴ ᱨᱮ, ᱡᱟᱦᱟᱸ ᱨᱮ ᱦᱩᱭᱩᱜᱼᱟ, ᱦᱮᱸ ᱥᱮ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱯᱩᱨᱟᱹ ᱡᱳᱨᱥᱳᱨ ᱵᱮᱱᱟᱣ ᱪᱟᱹᱞᱩ ᱟᱠᱟᱱᱟ, ᱯᱮ ᱧᱮᱞ ᱫᱟᱲᱮᱭᱟᱜ ᱠᱟᱱᱟ᱾ ᱱᱤᱭᱟᱹ ᱫᱷᱟᱣ ᱫᱚ ᱡᱟᱣ ᱠᱷᱚᱱ ᱦᱚᱸ ᱟᱹᱰᱤ ᱱᱟᱯᱟᱭ ᱜᱮ ᱦᱟᱸᱜ ᱵᱩᱡᱷᱟᱹᱜ ᱠᱟᱱᱟ, ᱢᱚᱱᱮ ᱦᱩᱭᱩᱜ ᱠᱟᱱᱟ ᱵᱩᱡᱷᱟᱹᱜᱼᱟ, ᱪᱮᱫᱟᱜ ᱥᱮ ᱥᱟᱱᱟᱢ ᱠᱚ ᱡᱚᱦᱟᱨ ᱜᱮ, ᱟᱹᱞᱤᱧ ᱜᱮ ᱡᱚᱜᱚᱱᱱᱟᱛᱷ ᱥᱚᱨᱮᱱ᱾ ᱟᱨ ᱪᱮᱫ ᱞᱤᱧ ᱞᱟᱹᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱵᱲᱟ ᱢᱟᱨᱠᱮᱴ ᱦᱟᱸᱜ, ᱟᱨ ᱱᱚᱰᱮ ᱦᱩᱭᱩᱜᱼᱟ᱾ ᱛᱚ ᱱᱚᱣᱟ ᱥᱩᱨ ᱥᱩᱯᱩᱨ ᱨᱮ ᱡᱟᱦᱟᱸ ᱛᱤᱱᱟᱹᱜ ᱢᱮᱱᱟᱜ ᱯᱮᱭᱟ, ᱟᱯᱮ ᱦᱤᱡᱩᱜ ᱛᱟᱵᱚᱱ ᱯᱮ ᱱᱚᱣᱟ ᱦᱟᱵᱲᱟ ᱢᱟᱨᱠᱮᱴ᱾ ᱟᱹᱰᱤ ᱱᱟᱯᱟᱭ ᱱᱟᱯᱟᱭ ᱰᱨᱮᱥ ᱱᱚᱣᱟ ᱥᱟᱠᱨᱟᱛ ᱛᱮ ᱦᱟᱸᱜ, ᱥᱟᱠᱨᱟᱛ ᱞᱟᱹᱜᱤᱫ ᱦᱟᱛᱟᱣ ᱯᱮ᱾ ᱟᱨ ᱧᱮᱞ ᱨᱮᱫᱚ ᱟᱹᱰᱤ ᱥᱮᱬᱟ ᱠᱚ ᱵᱮᱱᱟᱣ ᱟᱠᱟᱫᱼᱟ, ᱢᱮᱱᱫᱚ ᱯᱩᱨᱟᱹ ᱟᱹᱰᱤ ᱥᱮᱬᱟ ᱮᱞᱟᱠᱟ ᱠᱚ ᱵᱮᱱᱟᱣ ᱟᱠᱟᱫᱼᱟ᱾ ᱟᱨ ᱫᱟᱬᱟ ᱛᱮᱯᱮ ᱞᱟᱸᱜᱟ ᱩᱛᱟᱹᱨᱚᱜᱼᱟ, ᱦᱮᱸ ᱥᱮ᱾ ᱛᱚ ᱟᱯᱮ ᱦᱤᱡᱩᱜ ᱯᱮ ᱱᱚᱰᱮ, ᱱᱚᱣᱟ ᱵᱚᱦᱲᱟᱜᱩᱲᱟᱹ ᱦᱟᱵᱲᱟ ᱢᱟᱨᱠᱮᱴ, ᱦᱟᱛᱟᱣ ᱯᱮ ᱰᱨᱮᱥ ᱱᱟᱣᱟ ᱱᱟᱣᱟ᱾ तो गाइस, मैं क्या बोलना चाहूँगा, लास्ट में बोलना चाहूँगा, आप लोग अगर इस मकर संक्रांति में आप लोग अपना मनपसंद का ड्रेस लेना चाहते हो तो आप लोग यहाँ आएंगे बहरागोड़ा, सुभाष पार्क के सामने जो लगा हुआ है हावड़ा मार्केट। तो बस मैं यही कहूँगा, सबको दिल से धन्यवाद।